बस देखिए, दुखिया चीटिंग कर रहा है। ᱡᱚᱦᱟᱨ ᱜᱮ ᱡᱚᱛᱚ ᱠᱚ, ᱟᱨ ᱛᱮᱦᱮᱧᱟᱜ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱢᱟᱲᱟᱝᱟᱜ ᱵᱷᱤᱰᱤᱭᱳ ᱨᱮ ᱟᱯᱮ ᱟᱹᱰᱤ ᱱᱟᱯᱟᱭ ᱱᱟᱯᱟᱭ ᱠᱚᱢᱮᱱᱴᱥ ᱮᱢ ᱠᱮᱜᱼᱟ ᱯᱮ, ᱟᱨ ᱟᱭᱳ ᱟᱨ ᱵᱟᱵᱟ ᱛᱟᱹᱠᱤᱱ ᱞᱚᱜᱚᱱ ᱫᱷᱟᱨᱟ ᱠᱤᱱ ᱵᱮᱥᱚᱜ ᱢᱟ, ᱚᱱᱟ ᱞᱟᱹᱜᱤᱫ ᱵᱮᱥᱴ ᱣᱤᱥᱮᱥ ᱮᱢ ᱠᱮᱜᱼᱟ ᱯᱮ, ᱚᱱᱟ ᱞᱟᱹᱜᱤᱫ ᱡᱚᱛᱚ ᱦᱚᱲ ᱠᱚ ᱟᱹᱰᱤ ᱟᱹᱰᱤ ᱥᱟᱨᱦᱟᱣ᱾ ᱟᱨ ᱦᱳᱭ, ᱤᱧ ᱟᱭᱳ ᱟᱨ ᱵᱟᱵᱟ ᱛᱟᱹᱠᱤᱱᱟᱜ ᱟᱹᱰᱤ ᱱᱟᱯᱟᱭ ᱛᱮ ᱠᱷᱮᱭᱟᱞ ᱫᱚᱦᱚᱭᱮᱫ ᱟᱹᱧ᱾ ᱟᱨ ᱟᱯᱮ ᱡᱟᱦᱟᱸ ᱢᱮᱱ ᱠᱮᱜᱼᱟ ᱯᱮ ᱠᱤ ᱢᱮᱨᱚᱢ ᱠᱟᱴᱟ ᱦᱟᱜ ᱥᱩᱯ ᱮᱢᱟ ᱠᱤᱱ ᱢᱮ, ᱛᱚ ᱚᱱᱟ ᱦᱚᱸ ᱮᱢ ᱦᱩᱭ ᱟᱠᱟᱱᱟ, ᱚᱱᱟ ᱦᱚᱸ ᱡᱚᱢ ᱟᱠᱟᱫ ᱠᱤᱱ᱾ ᱟᱨ ᱵᱟᱵᱟ ᱰᱷᱮᱨ ᱠᱟᱹᱥᱤ ᱡᱤᱞ ᱵᱟᱞᱮ ᱮᱢᱟᱭᱟ, ᱵᱟᱠᱷᱟᱱ ᱤᱭᱩᱨᱤᱠ ᱮᱥᱤᱰ ᱛᱟᱭ ᱵᱟᱲᱦᱟᱣ ᱜᱚᱫᱚᱜᱼᱟ ᱩᱱᱤᱭᱟᱜ ᱫᱚ᱾ ᱟᱨ ᱟᱭᱳ ᱫᱚ ᱢᱮᱱᱮ, "ᱤᱧ ᱠᱚᱫᱚ ᱵᱟᱹᱧ ᱡᱚᱡᱚᱢᱟ ᱱᱚᱣᱟ ᱢᱮᱨᱚᱢ ᱡᱟᱸᱜᱟ ᱠᱚᱫᱚ", ᱛᱚ ᱩᱱᱤ ᱫᱚ ᱵᱟᱭ ᱡᱚᱢ ᱞᱟᱜᱼᱟ᱾ ᱟᱨ ᱦᱳᱭ, ᱰᱟᱝᱨᱟ ᱠᱟᱴᱟ ᱟᱲᱟᱜ ᱦᱚᱸ ᱟᱞᱮ ᱫᱚ ᱡᱚᱢ ᱟᱞᱮ, ᱢᱟᱲᱟᱝ ᱠᱷᱚᱱ ᱦᱚᱸ ᱡᱚᱢ ᱜᱮᱭᱟᱞᱮ, ᱱᱤᱛᱚᱝ ᱮᱠᱞᱟ ᱫᱚ ᱵᱟᱝᱟ, ᱢᱟᱲᱟᱝ ᱠᱷᱚᱱ ᱦᱚᱸᱞᱮ ᱡᱚᱢᱟ᱾ ᱟᱨ ᱤᱧ ᱵᱷᱤᱰᱤᱭᱳ ᱨᱮ ᱥᱮᱭᱟᱨ ᱦᱚᱸ ᱥᱮᱭᱟᱨ ᱟᱠᱟᱫᱟᱹᱧ᱾ ᱛᱚ ᱟᱭᱳ ᱫᱚ ᱚᱱᱟ ᱰᱟᱝᱨᱟ ᱠᱟᱴᱟ ᱟᱲᱟᱜ ᱜᱮ ᱡᱚᱢᱟᱭ᱾ ᱰᱟᱝᱨᱟ ᱠᱟᱴᱟ ᱟᱲᱟᱜ ᱫᱚ ᱟᱹᱰᱤ ᱜᱮ ᱵᱮᱥ ᱜᱮᱭᱟ, ᱡᱟᱦᱟᱸ ᱞᱮᱠᱟᱧ ᱢᱟᱲᱟᱝ ᱦᱚᱸᱧ ᱞᱟᱹᱭ ᱟᱠᱟᱫ ᱯᱮᱭᱟ, ᱦᱮᱢᱳᱜᱞᱳᱵᱤᱱ ᱵᱟᱲᱦᱟᱜᱼᱟ, ᱢᱟᱭᱟᱝ ᱦᱚᱲᱢᱚ ᱨᱮ ᱞᱚᱜᱚᱱ ᱞᱚᱜᱚᱱ ᱵᱮᱱᱟᱣ ᱜᱚᱫᱚᱜᱼᱟ ᱟᱨ ᱥᱚᱸᱜᱮ ᱥᱚᱸᱜᱮ ᱯᱮᱨᱮᱡ ᱜᱚᱫᱚᱜᱼᱟ᱾ ᱟᱨ ᱟᱯᱮ ᱞᱟᱹᱭ ᱤᱧ ᱦᱤᱲᱤᱧ ᱠᱮᱜᱼᱟ, ᱵᱟᱵᱟ ᱛᱮᱦᱮᱧ ᱠᱷᱚᱱ ᱚᱯᱷᱤᱥ ᱪᱟᱞᱟᱜ ᱮ ᱥᱴᱟᱨᱴ ᱠᱮᱜᱼᱟ᱾ ᱛᱚ ᱵᱟᱵᱟ ᱪᱟᱞᱟᱣ ᱠᱟᱱᱟᱭ ᱚᱯᱷᱤᱥ, ᱛᱚ ᱤᱧ ᱟᱨ ᱟᱭᱳ ᱞᱟᱹᱜᱤᱫ ᱤᱧ ᱪᱮᱫ ᱱᱟᱥᱛᱟ ᱛᱮᱧ ᱤᱥᱤᱱ ᱠᱮᱜᱼᱟᱹᱧ, ᱚᱱᱟ ᱧᱮᱞ ᱯᱮ᱾ ᱢᱟ ᱵᱮᱴᱮ ᱠᱟ ᱯᱭᱟᱨ ᱧᱮᱞ ᱢᱮ᱾ ᱢᱟᱢᱢᱤ ᱧᱩᱭ ᱞᱟᱹᱜᱤᱫ ᱟᱨ ᱱᱩᱭ ᱧᱮᱞᱮ ᱯᱮ ᱪᱮᱫ ᱞᱮᱠᱟ ᱠᱚᱭ ᱠᱟᱱᱟᱭ, "ᱢᱟᱢᱢᱤ ᱧᱩ ᱦᱚᱪᱚᱭ ᱢᱮ᱾" अरे मैं तो दे रहा था, पी नहीं रहा। ᱪᱮᱫ ᱞᱟᱹᱜᱤᱫ ᱮᱢ ᱧᱩᱭᱮᱜᱼᱟ? ᱮᱠ ᱛᱚ ᱵᱩᱨᱩᱥ ᱦᱚᱸ ᱵᱟᱭ ᱵᱩᱨᱩᱥᱚᱜᱼᱟ ᱟᱨ ᱧᱩ ᱦᱚᱪᱚᱣᱟᱭ ᱠᱟᱱᱟ᱾ ᱱᱚᱜᱼᱚᱭ ᱛᱚᱨᱟ ᱫᱮᱥᱤ ᱛᱟᱵᱮᱱ ᱡᱟᱦᱟᱸ ᱱᱚᱛᱮ ᱟᱹᱜᱩ ᱞᱟᱜᱼᱟ ᱠᱚ ᱟᱹᱛᱩ ᱨᱮ, ᱛᱚ ᱚᱱᱟᱜᱮ ᱠᱤᱨᱤᱧ ᱟᱠᱟᱫ ᱞᱮ᱾ ᱛᱚ ᱪᱚᱞᱚ ᱛᱮᱦᱮᱧ ᱫᱚ ᱛᱟᱵᱮᱱ ᱜᱮ ᱱᱟᱥᱛᱟ ᱨᱮ ᱤᱥᱤᱱ ᱦᱩᱭᱩᱜᱼᱟ᱾ ᱟᱨ ᱱᱚᱣᱟ ᱛᱟᱵᱮᱱ ᱫᱚ ᱞᱚᱦᱚᱫ ᱨᱮᱭᱟᱜ ᱞᱟᱹᱠᱛᱤ ᱵᱟᱝᱟ, ᱟᱨ ᱠᱷᱟᱹᱞᱤ 30 ᱥᱮᱠᱮᱱᱰ ᱞᱟᱹᱜᱤᱫ ᱟᱹᱨᱩᱵ ᱦᱩᱭᱩᱜᱼᱟ ᱟᱨ ᱤᱥᱤᱱᱟᱵᱚᱱ᱾ ᱟᱨ ᱱᱚᱣᱟ ᱱᱤᱛᱚᱝ ᱮᱴᱟᱜᱟᱜ ᱵᱟᱹᱴᱤ ᱨᱤᱧ ᱦᱤᱸᱡᱤᱫ ᱚᱰᱚᱠᱮᱜᱼᱟ᱾ ᱡᱚᱛᱚ ᱠᱷᱚᱱᱟᱜ ᱢᱟᱲᱟᱝ ᱫᱚ ᱤᱧ ᱢᱤᱫ ᱪᱩᱯᱩᱫ ᱵᱮᱨᱮᱞᱟᱜ ᱵᱟᱫᱟᱢ ᱱᱚᱝᱠᱟ ᱛᱩᱲᱤ ᱥᱩᱱᱩᱢ ᱨᱮ ᱠᱟᱹᱡ ᱤᱧ ᱵᱷᱟᱡᱟ ᱧᱚᱜᱟ᱾ ᱤᱱᱟᱹ ᱛᱟᱨᱯᱚᱨᱮ 1 ᱢᱤᱱᱤᱴ ᱵᱷᱟᱡᱟ ᱠᱟᱛᱮᱫ ᱚᱱᱟ ᱫᱚ ᱢᱤᱫᱴᱟᱝ ᱯᱞᱮᱴ ᱨᱮ ᱥᱟᱭᱤᱰ ᱨᱤᱧ ᱚᱰᱚᱠ ᱠᱟᱜᱼᱟ᱾ ᱟᱨ ᱛᱟᱭᱱᱚᱢ ᱛᱮ ᱱᱟᱜ ᱵᱚᱱ ᱢᱮᱥᱟᱭᱟ ᱱᱚᱣᱟ ᱫᱚ, ᱱᱤᱛᱚᱝ ᱫᱚ ᱵᱟᱝ᱾ ᱱᱤᱛᱚᱝ ᱫᱚ ᱚᱱᱟ ᱥᱩᱱᱩᱢ ᱨᱮᱜᱮ ᱛᱩᱲᱤ ᱡᱟᱝ, ᱤᱱᱟᱹ ᱛᱟᱨᱯᱚᱨᱮ ᱯᱮᱸᱭᱟᱡᱽ, ᱯᱮᱸᱭᱟᱡᱽ, ᱛᱟᱭᱚᱢ ᱫᱚ ᱠᱟᱹᱡ ᱠᱟᱹᱲᱤ ᱯᱟᱛᱟ ᱦᱚᱸᱵᱚᱱ ᱢᱮᱥᱟ ᱧᱚᱜᱟ ᱟᱨ ᱚᱱᱟ ᱠᱚ ᱵᱮᱥ ᱞᱮᱠᱟ ᱵᱚᱱ ᱜᱷᱟᱱᱴᱟ ᱧᱚᱜᱟ᱾ ᱟᱨ ᱜᱷᱟᱱᱴᱟ ᱵᱟᱲᱟ ᱠᱟᱛᱮ ᱤᱧ ᱫᱚ ᱟᱹᱞᱩ ᱦᱚᱸ ᱢᱮᱥᱟ ᱥᱟᱱᱟᱧᱟ, ᱛᱚ ᱱᱤᱱᱟᱹᱜ ᱦᱩᱰᱤᱧ ᱦᱩᱰᱤᱧ ᱟᱹᱞᱩᱧ ᱜᱮᱫ ᱟᱠᱟᱫᱼᱟ ᱟᱨ ᱱᱚᱣᱟ ᱟᱹᱞᱩ ᱦᱚᱸ ᱤᱧ ᱫᱚᱧ ᱢᱮᱥᱟᱭᱮᱫᱼᱟ ᱱᱚᱣᱟ ᱨᱮ᱾ ᱛᱚ ᱱᱚᱣᱟ ᱟᱹᱞᱩ ᱦᱚᱸ ᱵᱮᱥ ᱞᱮᱠᱟ ᱰᱷᱟᱠᱚᱱ ᱮᱥᱮᱫ ᱠᱟᱛᱮ ᱠᱟᱹᱡ ᱤᱥᱤᱱ ᱧᱚᱜ ᱦᱚᱪᱚᱣᱟᱜᱼᱟ ᱵᱚᱱ᱾ ᱟᱨ ᱚᱱᱟ ᱤᱥᱤᱱ ᱛᱟᱭᱚᱢ ᱫᱚ ᱠᱟᱹᱡ ᱥᱟᱥᱟᱝ ᱜᱩᱸᱰᱟᱹ ᱚᱸᱰᱮ ᱮᱢ ᱧᱚᱜᱟ ᱵᱚᱱ᱾ ᱥᱟᱥᱟᱝ ᱜᱩᱸᱰᱟᱹ ᱮᱢ ᱛᱟᱭᱚᱢ ᱟᱨᱦᱚᱸ ᱵᱚᱱ ᱜᱷᱟᱱᱴᱟᱭᱟ᱾ ᱟᱨ ᱚᱱᱟ ᱛᱟᱭᱚᱢ ᱫᱚ ᱵᱩᱞᱩᱝ ᱮᱢ ᱠᱟᱛᱮ, ᱟᱢᱟᱜ ᱡᱟᱦᱟᱸ ᱛᱤᱱᱟᱹᱜ ᱱᱟᱦᱟᱜ ᱵᱩᱞᱩᱝ ᱞᱟᱹᱠᱛᱤ, ᱤᱱᱟᱹᱜ ᱮᱢ ᱠᱟᱛᱮ, ᱱᱤᱛᱚᱝ ᱫᱚ ᱱᱚᱣᱟ ᱞᱚᱦᱚᱫᱟᱜ ᱡᱟᱦᱟᱸ ᱛᱟᱵᱮᱱ ᱦᱮᱱᱟᱜᱼᱟ, ᱚᱱᱟ ᱚᱸᱰᱮ ᱵᱚᱱ ᱠᱷᱟᱸᱡᱚᱭᱟ ᱟᱨ ᱵᱮᱥ ᱞᱮᱠᱟ ᱵᱚᱱ ᱜᱷᱟᱱᱴᱟ ᱢᱮᱥᱟᱭᱟ, ᱛᱟᱠᱤ ᱚᱱᱟ ᱡᱟᱦᱟᱸ ᱥᱟᱥᱟᱝ ᱦᱮᱱᱟᱜᱼᱟ ᱪᱮ, ᱚᱱᱟ ᱵᱮᱥ ᱞᱮᱠᱟ ᱚᱱᱟᱨᱮ ᱞᱚᱴᱚᱢᱚᱜ ᱢᱟ, ᱚᱱᱟᱨᱮ ᱵᱮᱥ ᱞᱮᱠᱟ᱾ ᱤᱱᱟᱹ ᱛᱟᱨᱯᱚᱨᱮ ᱱᱤᱛᱚᱝ ᱫᱚ 5 ᱢᱤᱱᱤᱴ ᱠᱟᱹᱴᱤᱡ ᱰᱷᱟᱠᱚᱱ ᱠᱟᱛᱮ ᱵᱚᱱ ᱤᱥᱤᱱ ᱧᱚᱜ ᱦᱚᱪᱚᱭᱟ᱾ ᱟᱨ ᱚᱱᱟ ᱠᱷᱚᱱ ᱤᱥᱤᱱ ᱚᱪᱚᱜ ᱠᱟᱛᱮ ᱱᱤᱛᱚᱝ ᱫᱚ ᱟᱵᱚ ᱱᱚᱣᱟ ᱡᱟᱦᱟᱸ ᱦᱮᱱᱟᱜ ᱛᱟᱵᱚᱱ ᱵᱟᱫᱟᱢ ᱵᱷᱟᱡᱟ ᱞᱟᱜᱼᱟ ᱵᱚᱱ, ᱚᱱᱟ ᱵᱚᱱ ᱢᱮᱥᱟᱭᱟ᱾ ᱟᱨ ᱢᱩᱪᱟᱹᱫ ᱨᱮᱫᱚ ᱢᱤᱫᱴᱟᱝ ᱞᱤᱢᱵᱩ ᱵᱚᱱ ᱨᱚᱰᱚᱡᱟᱜᱼᱟ᱾ ᱟᱨ ᱞᱤᱢᱵᱩ ᱨᱚᱰᱚᱡ ᱛᱟᱭᱚᱢ ᱫᱚ ᱜᱮᱥ ᱵᱚᱱᱫ ᱢᱟ᱾ ᱛᱚ ᱱᱚᱜᱼᱚᱭ ᱤᱥᱤᱱ ᱮᱱᱟ ᱛᱮᱦᱮᱧᱟᱜ ᱤᱧᱟᱹᱜ ᱵᱨᱮᱠᱯᱷᱟᱥᱴ, ᱯᱳᱦᱟ ᱟᱨ ᱪᱟᱭ᱾ ᱟᱨ ᱱᱚᱰᱮ ᱫᱚ ᱟᱭᱳ ᱡᱷᱤ ᱥᱟᱶ ᱮ ᱨᱚᱲ ᱠᱟᱱᱟ ᱟᱨ ᱤᱧ ᱫᱚ ᱡᱷᱤ ᱠᱤᱱ ᱞᱟᱹᱭᱟᱭ ᱠᱟᱱᱟ ᱠᱤ ᱛᱮᱦᱮᱧ ᱫᱚ ᱤᱧ ᱫᱚ ᱟᱭᱳ ᱞᱟᱹᱜᱤᱫ ᱫᱚ ᱯᱳᱦᱟᱧ ᱤᱥᱤᱱ ᱟᱠᱟᱫᱼᱟ ᱱᱟᱥᱛᱟ ᱨᱮ᱾ ᱥᱚᱠᱛᱚ ᱜᱮ, ᱥᱚᱠᱛᱚᱧ ᱡᱚᱢᱮᱜᱼᱟ᱾ ᱱᱤᱭᱟᱹ ᱦᱚᱯᱚᱱ ᱠᱚᱲᱟ ᱧᱮᱞᱮ ᱯᱮ, ᱚᱱᱞᱟᱭᱤᱱ ᱮᱠᱡᱟᱢ ᱮᱢᱮᱜᱼᱟᱭ᱾ ᱢᱤᱥ ᱴᱷᱮᱱᱤᱧ ᱞᱟᱹᱭ ᱠᱟᱢᱟ ᱪᱤᱴᱤᱝ ᱮ᱾ ᱢᱤᱥ ᱧᱮᱞᱮ ᱢᱮ, मिस देखिए, देखिए चीटिंग कर रहा है। और एक बात, आपको चीटिंग करने की क्या जल्दी है? ये क्या? चीटिंग करना जरूरी है? एक बच्चा अच्छे से एग्जाम दे रहा है, उसे भी आप परेशान करेंगे, अब टाइमिंग जा रहा है, क्या होगा अब? ᱛᱚ ᱤᱧ ᱫᱚ ᱡᱟᱦᱟᱱᱟᱜ ᱢᱮᱛᱟᱢ ᱠᱟᱱ ᱛᱤᱧ? ᱟᱢ ᱟᱢᱟᱜ ᱠᱟᱹᱢᱤ ᱠᱚᱨᱟᱣ ᱢᱮ, ᱤᱧᱟᱹᱜ ᱠᱟᱹᱢᱤ ᱠᱚᱨᱟᱣ ᱟᱹᱧ᱾ परेशान करके रखती है। ᱢᱤᱥ ᱧᱮᱞᱮ ᱢᱮ, ᱮᱜᱮᱨᱤᱧ ᱠᱟᱱᱟᱭ᱾ ᱱᱩᱭ ᱢᱤᱱᱩ ᱧᱮᱞᱮ ᱯᱮ ᱪᱮᱫ ᱞᱮᱠᱟ ᱮᱱᱮᱡ ᱡᱚᱝ ᱠᱟᱱᱟ, ᱡᱚᱛᱚᱭ ᱫᱩᱭᱞᱟᱹ ᱯᱟᱭᱞᱟ ᱠᱟᱱᱟ᱾ ᱱᱚᱜᱼᱚ ᱱᱚᱣᱟ ᱰᱟᱵᱵᱟ ᱨᱮ ᱡᱚᱛᱚ ᱮᱱᱮᱡ ᱡᱚᱝ ᱠᱚᱭ ᱫᱚᱦᱚ ᱠᱟᱜᱼᱟ᱾ ᱟᱨ ᱚᱱᱮ ᱮᱱᱮᱡ ᱡᱚᱝ ᱠᱚᱛᱟᱭ, ᱟᱨ ᱩᱱᱠᱩ ᱴᱮᱰᱤ ᱠᱚᱛᱟᱭ, ᱟᱨ ᱩᱱᱠᱩ ᱫᱟᱠᱟ ᱩᱛᱩ ᱤᱥᱤᱱ ᱠᱟᱛᱮ ᱮ ᱮᱢᱟ ᱠᱚᱣᱟᱭ᱾ ᱱᱚᱜᱼᱚ ᱱᱚᱣᱟ ᱠᱟᱨᱚᱱ ᱜᱮ ᱠᱟᱱᱟ, ᱵᱟᱲᱟᱭ ᱯᱮ, ᱱᱚᱜᱼᱚ ᱱᱚᱣᱟ ᱠᱟᱨᱚᱱ ᱜᱮ ᱠᱟᱱᱟ ᱠᱤ ᱤᱧ ᱦᱳᱢ ᱴᱩᱨ ᱵᱟᱹᱧ ᱫᱮᱠᱷᱟᱣᱮᱜᱼᱟ᱾ ᱪᱤᱠᱟᱹᱛᱮ ᱠᱤ ᱱᱚᱣᱟ, ᱢᱚᱛᱞᱚᱵ, ᱱᱩᱭ ᱨᱮᱱ ᱮᱱᱮᱡ ᱡᱚᱝ ᱜᱚᱴᱟ ᱚᱲᱟᱜ ᱠᱚ ᱯᱟᱥᱱᱟᱣ ᱠᱟᱠᱚᱣᱟᱭ᱾ ᱟᱨ ᱤᱱᱟᱹ ᱫᱩᱭᱞᱟᱹ ᱯᱟᱭᱞᱟ ᱠᱟᱭ, ᱫᱮᱠᱷᱚ, ᱚᱲᱟᱜ ᱨᱮᱭᱟᱜ ᱦᱟᱞᱚᱛ ᱫᱚ ᱱᱩᱭᱟᱜ ᱠᱟᱨᱚᱱ ᱛᱮᱜᱮ ᱱᱚᱝᱠᱟ ᱟᱠᱟᱱᱟ, ᱧᱮᱞ ᱯᱮ᱾ ᱤᱱᱟᱹᱜ ᱵᱚᱫᱢᱟᱥᱤ ᱠᱟᱜᱼᱟᱭ᱾ ᱱᱤᱛᱚᱜ ᱫᱚ ᱱᱟᱥᱛᱟ ᱠᱚ ᱦᱩᱭ ᱵᱟᱲᱟ ᱠᱟᱛᱮ ᱨᱟᱱ ᱠᱚ ᱡᱚᱢ ᱠᱮᱜᱼᱟ ᱟᱭᱳ᱾ ᱤᱱᱟᱹ ᱛᱟᱨᱯᱚᱨᱮ ᱤᱧ ᱫᱚ ᱟᱡᱟᱜ ᱵᱤᱯᱤ ᱛᱟᱭᱤᱧ ᱪᱮᱠᱮᱜᱼᱟ᱾ ᱛᱚ ᱱᱚᱜᱼᱚ ᱱᱚᱣᱟ ᱰᱤᱡᱤᱴᱟᱞ ᱵᱤᱯᱤ ᱢᱮᱥᱤᱱ ᱦᱮᱱᱟᱜᱼᱟ ᱚᱲᱟᱜ ᱨᱮ, ᱫᱚᱦᱚ ᱞᱟᱹᱠᱛᱤ ᱜᱮ ᱠᱟᱱᱟ, ᱡᱚᱛᱚ ᱦᱚᱲ ᱞᱟᱹᱠᱛᱤᱜ ᱜᱮᱭᱟ ᱵᱚᱱ, ᱱᱚᱨᱢᱟᱞ ᱤᱱᱥᱟᱱ ᱭᱟ ᱯᱷᱤᱨ ᱡᱟᱦᱟᱸᱭ ᱵᱤᱯᱤ ᱨᱮᱭᱟᱜ ᱥᱤᱠᱟᱭᱚᱛ ᱦᱮᱱᱟᱜ ᱩᱱᱠᱩ ᱱᱚᱣᱟ ᱟᱯᱮ ᱚᱲᱟᱜ ᱨᱮᱜᱮ ᱯᱮ ᱪᱮᱠ ᱫᱟᱲᱮᱭᱟᱠᱚᱣᱟ᱾ ᱛᱚ ᱱᱚᱰᱮ ᱤᱧ ᱟᱭᱳᱣᱟᱜ ᱤᱧ ᱪᱮᱠᱮᱜᱼᱟ᱾ ᱟᱨ ᱢᱟᱲᱟᱝ ᱫᱚ ᱠᱟᱹᱡ ᱦᱟᱭ ᱧᱚᱜ ᱛᱟᱦᱮᱸ ᱞᱮᱱᱟ, ᱮᱱᱠᱷᱟᱱ ᱱᱤᱛᱚᱜ ᱧᱮᱞᱮᱜᱼᱟ ᱵᱚᱱ ᱛᱤᱱᱟᱹᱜ ᱛᱟᱭ ᱱᱟᱦᱟᱜ ᱨᱟᱠᱟᱵ ᱠᱟᱱᱟ᱾ ᱛᱚ ᱱᱚᱜᱼᱚᱭ ᱧᱮᱞ ᱯᱮ, ᱱᱤᱛᱚᱜ ᱫᱚ ᱱᱚᱨᱢᱟᱞ ᱜᱮᱭᱟ ᱛᱟᱭ᱾ ᱛᱚᱵᱮ ᱛᱮᱦᱮᱧ ᱤᱧ ᱢᱤᱫᱴᱟᱝ ᱤᱭᱩᱴᱤᱭᱩᱵᱽ ᱠᱷᱚᱱ ᱨᱮᱥᱤᱯᱤ ᱧᱮᱞ ᱟᱠᱟᱫ ᱟᱹᱧ, ᱛᱚ ᱚᱱᱟ ᱤᱧ ᱚᱲᱟᱜ ᱨᱮ ᱮᱠᱥᱯᱮᱨᱤᱢᱮᱱᱴ ᱞᱟᱹᱜᱤᱫ ᱤᱧ, ᱪᱤᱠᱟᱹᱛᱮ ᱠᱤ ᱚᱱᱟ ᱡᱚᱛᱚ ᱤᱱᱜᱨᱤᱰᱤᱭᱮᱱᱴᱥ ᱠᱚ ᱦᱮᱱᱟᱜᱼᱟ᱾ ᱮᱱᱠᱷᱟᱱ ᱤᱧ ᱥᱚᱪᱟᱭᱮᱫᱼᱟ ᱠᱤ ᱪᱚᱞᱚ ᱴᱨᱟᱭ ᱟᱹᱧ᱾ ᱛᱚᱵᱮ ᱤᱧ ᱱᱤᱛᱚᱝ ᱴᱨᱟᱭ ᱞᱟᱹᱜᱤᱫ ᱤᱧ ᱚᱱᱟ, ᱟᱨ ᱮᱠᱥᱯᱮᱨᱤᱢᱮᱱᱴ ᱧᱚᱜᱟᱹᱧ ᱪᱮᱫ ᱞᱮᱠᱟ ᱵᱮᱱᱟᱜ ᱠᱟᱱᱟ ᱪᱮ ᱵᱟᱝᱟ᱾ ᱟᱨ ᱦᱚᱸ ᱥᱟᱭᱮᱱᱥ ᱥᱴᱩᱰᱮᱱᱴ ᱠᱟᱹᱱᱟᱹᱧ, ᱮᱠᱥᱯᱮᱨᱤᱢᱮᱱᱴ ᱫᱚ ᱟᱞᱮᱭᱟᱜ ᱯᱟᱲᱦᱟᱣ ᱥᱤᱫᱽ ᱚᱫᱷᱤᱠᱟᱨ ᱠᱟᱱᱟ᱾ ᱮᱱᱠᱷᱟᱱ ᱫᱚ ᱪᱚᱞᱚ ᱮᱠᱥᱯᱮᱨᱤᱢᱮᱱᱴ ᱧᱚᱜᱟᱹᱧ᱾ ᱤᱧᱡᱤᱱᱤᱭᱟᱨᱤᱝ ᱥᱴᱩᱰᱮᱱᱴ ᱠᱷᱚᱱ ᱫᱚ ᱵᱮᱴᱟᱨ ᱜᱮ ᱮᱠᱥᱯᱮᱨᱤᱢᱮᱱᱴ ᱟᱞᱮ᱾ ᱳ ᱥᱚᱨᱤ, ᱢᱚᱪᱟ ᱠᱷᱚᱱ ᱚᱰᱚᱠ ᱮᱱᱟ ᱜᱟᱹᱞᱛᱤ ᱛᱮ᱾ ᱛᱚ ᱛᱤᱠᱤᱱ ᱡᱚᱢ ᱵᱟᱠᱷᱨᱟ ᱤᱧ ᱫᱚ ᱵᱤᱴᱨᱩᱴ ᱤᱧ ᱤᱥᱤᱱᱮᱜᱼᱟ, ᱢᱚᱛᱞᱚᱵ ᱱᱚᱣᱟ ᱥᱟᱞᱡᱚᱢ ᱦᱚᱸᱠᱚ ᱢᱮᱱᱟ ᱯᱟᱞᱮ ᱪᱮ, ᱟᱨᱟᱜ ᱜᱮ᱾ ᱛᱚ ᱱᱚᱜᱼᱚᱭ ᱤᱧ ᱱᱚᱣᱟ ᱟᱹᱰᱤ ᱱᱟᱯᱟᱭᱤᱧ ᱩᱨᱩᱫ ᱟᱠᱟᱜᱼᱟ, ᱤᱱᱟᱹ ᱛᱟᱨᱯᱚᱨᱮᱧ ᱤᱥᱤᱱᱟ᱾ ᱛᱚ ᱡᱚᱛᱚ ᱠᱷᱚᱱᱟᱜ ᱢᱟᱲᱟᱝ ᱤᱧ ᱫᱚ ᱡᱤᱨᱟᱹ ᱟᱨ ᱛᱩᱲᱤ ᱡᱟᱝᱛᱮ ᱯᱷᱚᱲᱟᱱᱟᱜ ᱠᱟᱹᱱᱟᱹᱧ ᱥᱩᱱᱩᱢ ᱨᱮ, ᱤᱱᱟᱹ ᱛᱟᱨᱯᱚᱨᱮ ᱯᱮᱸᱭᱟᱡᱽ ᱮᱢ ᱟᱹᱧ᱾ ᱯᱮᱸᱭᱟᱡᱽ ᱮᱢ ᱠᱟᱛᱮ ᱠᱟᱹᱡ ᱜᱷᱟᱱᱴᱟ ᱧᱚᱜᱟᱵᱚᱱ ᱵᱮᱥ ᱞᱮᱠᱟ᱾ ᱚᱱᱟ ᱛᱟᱭᱚᱢ ᱤᱧ ᱫᱚ ᱱᱚᱣᱟ ᱢᱩᱜᱽ ᱫᱟᱞ ᱤᱧ ᱞᱚᱦᱚᱫ ᱞᱟᱜᱼᱟ ᱛᱟᱦᱮᱸᱫ ᱟᱫᱷᱟ 1 ᱜᱷᱚᱱᱴᱟ ᱞᱟᱹᱜᱤᱫ, ᱛᱚ ᱚᱱᱟ ᱦᱚᱸ ᱤᱧ ᱢᱮᱥᱟᱣᱟᱜ ᱠᱟᱹᱱᱟᱹᱧ᱾ ᱛᱚ ᱱᱚᱣᱟ ᱢᱮᱥᱟᱣᱟᱜ ᱠᱷᱟᱱ ᱫᱚ ᱯᱟᱞᱮ ᱥᱤᱵᱤᱞᱚᱜᱼᱟ᱾ ᱤᱧ ᱫᱚ ᱪᱮᱫ ᱤᱧ ᱯᱨᱚᱛᱷᱚᱢ ᱫᱷᱟᱣ ᱜᱮ ᱱᱚᱣᱟ ᱴᱨᱟᱭ ᱟᱹᱧ ᱤᱭᱩᱴᱤᱭᱩᱵᱽ ᱠᱷᱚᱱ ᱧᱮᱞ ᱠᱟᱛᱮ᱾ ᱛᱚ ᱪᱚᱞᱚ ᱧᱮᱞᱟᱵᱚᱱ ᱪᱮᱫ ᱞᱮᱠᱟ ᱴᱨᱟᱭᱚᱜ ᱠᱟᱱᱟ᱾ ᱛᱚ ᱛᱚᱵᱮ ᱱᱚᱣᱟ ᱢᱩᱜᱽ ᱫᱟᱞ ᱵᱮᱥ ᱞᱮᱠᱟ ᱥᱩᱱᱩᱢ ᱨᱮ ᱠᱳᱴ ᱮᱱ ᱠᱷᱟᱱ ᱫᱚ ᱱᱚᱣᱟ ᱵᱤᱴᱨᱩᱴ ᱵᱚᱱ ᱢᱮᱥᱟᱣᱟᱜᱼᱟ᱾ ᱟᱨ ᱱᱚᱣᱟ ᱫᱚ ᱱᱟᱜ ᱵᱷᱩᱡᱤᱭᱟ ᱞᱮᱠᱟ ᱤᱥᱤᱱᱮᱜ ᱟᱹᱧ, ᱛᱚ ᱱᱚᱣᱟ ᱨᱮ ᱫᱟᱜ ᱠᱚᱫᱚ ᱵᱟᱭ ᱞᱟᱹᱠᱛᱤᱜᱼᱟ᱾ ᱟᱨ ᱫᱟᱜ ᱦᱚᱸ ᱪᱮᱫ ᱞᱟᱹᱜᱤᱫ ᱞᱟᱹᱠᱛᱤᱜᱼᱟ? ᱫᱟᱜ ᱢᱟ ᱢᱟᱲᱟᱝ ᱠᱷᱚᱱ ᱜᱮ ᱱᱚᱣᱟ ᱵᱤᱴᱨᱩᱴ ᱨᱮ ᱛᱟᱦᱮᱱᱟ᱾ ᱛᱚᱵᱮ ᱱᱤᱛᱚᱝ ᱫᱚ ᱱᱚᱣᱟ ᱰᱷᱟᱠᱚᱱ ᱠᱟᱛᱮ ᱠᱟᱹᱡ ᱵᱚᱱ ᱤᱥᱤᱱ ᱧᱚᱜ ᱦᱚᱪᱚᱭᱟ᱾ ᱤᱱᱟᱹ ᱛᱟᱨᱯᱚᱨᱮ ᱥᱟᱥᱟᱝ ᱜᱩᱸᱰᱟᱹ ᱢᱮᱥᱟᱣᱟᱜ ᱠᱟᱱᱟ ᱵᱚᱱ᱾ ᱥᱟᱥᱟᱝ ᱜᱩᱸᱰᱟᱹ ᱫᱚ ᱵᱟᱭ ᱴᱷᱤᱠᱟ ᱱᱚᱣᱟ ᱨᱮᱫᱚ, ᱮᱱ ᱨᱮᱦᱚᱸ ᱥᱟᱥᱟᱝ ᱟᱨ ᱡᱟᱦᱟᱱᱟᱜ ᱯᱷᱞᱮᱵᱟᱨ ᱠᱟᱱᱟ ᱚᱱᱟ ᱫᱚ ᱦᱤᱡᱩᱜᱼᱟ᱾ ᱤᱱᱟᱹ ᱛᱟᱨᱯᱚᱨᱮ ᱢᱤᱠᱥ ᱢᱚᱥᱞᱟ ᱞᱟᱜᱟᱣ ᱠᱮᱜ ᱟᱹᱧ ᱟᱨ ᱱᱚᱜᱼᱚᱭ 10 ᱢᱤᱱᱤᱴ ᱛᱟᱭᱚᱢ ᱱᱚᱜᱼᱚ ᱱᱚᱝᱠᱟ ᱤᱥᱤᱱ ᱮᱱᱟ᱾ ᱛᱚ ᱩᱛᱩ ᱫᱟᱠᱟ ᱤᱥᱤᱱ ᱠᱚ ᱦᱩᱭᱱᱟ ᱟᱨ ᱟᱡ ᱛᱮᱜᱮ ᱫᱟᱠᱟ ᱡᱚᱡᱚᱢ ᱠᱟᱱᱟ ᱠᱤᱱ᱾ ᱟᱨ ᱤᱧ ᱫᱚ ᱩᱢᱩᱜ ᱟᱹᱧ ᱟᱨ ᱤᱱᱟᱹ ᱛᱟᱨᱯᱚᱨᱮ ᱟᱯᱮ ᱥᱟᱶ ᱨᱚᱲᱟᱹᱧ᱾ ᱛᱚᱵᱮ ᱛᱤᱠᱤᱱᱟᱜ ᱫᱟᱠᱟ ᱠᱚ ᱡᱚᱢ ᱵᱟᱲᱟ ᱦᱩᱭᱱᱟ᱾ ᱛᱚ ᱱᱤᱛᱚᱝ 4ᱴᱟ ᱞᱮᱠᱟ ᱥᱟᱰᱮ ᱠᱟᱱᱟ ᱟᱨ ᱛᱮᱦᱮᱧ ᱤᱧ ᱵᱚᱦᱚᱜ ᱤᱧ ᱥᱟᱯᱷᱟ ᱞᱟᱜᱼᱟ ᱛᱟᱦᱮᱸᱫ᱾ ᱮᱱᱠᱷᱟᱱ ᱫᱚ ᱟᱭᱳ ᱠᱤᱧ ᱢᱮᱛᱟᱭ ᱠᱟᱱᱟ ᱠᱤ ᱢᱟ ᱥᱩᱱᱩᱢ ᱚᱡᱚᱜ ᱧᱚᱜ ᱠᱟᱹᱧ ᱢᱮ᱾ ᱛᱚ ᱟᱭᱳ ᱫᱚ ᱤᱧ ᱠᱤ ᱥᱩᱱᱩᱢᱮ ᱚᱡᱚᱜ ᱠᱟᱹᱧ ᱠᱟᱱᱟ᱾ ᱤᱧ ᱫᱚ ᱦᱩᱰᱤᱧ ᱠᱷᱚᱱ ᱜᱮ ᱱᱤᱛᱚᱝ ᱫᱷᱟᱹᱵᱤᱡ ᱟᱭᱳ ᱜᱮ ᱤᱧᱟᱹᱜ ᱵᱚᱦᱚᱜ ᱨᱮᱫᱚ ᱥᱩᱱᱩᱢᱤᱧ ᱚᱡᱚᱜ ᱦᱚᱪᱚᱭᱟ ᱟᱨ ᱤᱧ ᱱᱟᱹᱠᱤᱡ ᱦᱚᱪᱚᱭᱟ ᱟᱨ ᱟᱹᱰᱤ ᱱᱟᱯᱟᱭ ᱱᱟᱯᱟᱭ ᱦᱮᱭᱟᱨ ᱥᱴᱟᱭᱤᱞ ᱠᱚ ᱵᱮᱱᱟᱣ ᱠᱟᱹᱧᱟᱭ᱾ ᱛᱚ ᱟᱯᱮ ᱟᱜᱟᱨ ᱢᱮᱱᱟᱯᱮ ᱮᱱᱠᱷᱟᱱ ᱤᱧ ᱢᱤᱫ ᱫᱤᱱ ᱦᱮᱭᱟᱨ ᱥᱴᱟᱭᱤᱞ ᱟᱜ ᱵᱷᱤᱰᱤᱭᱳ ᱦᱚᱸ ᱟᱯᱮ ᱥᱟᱶ ᱥᱮᱭᱟᱨᱟᱹᱧ᱾ ᱛᱤᱱᱟᱹᱜ ᱢᱚᱡᱟ ᱥᱩᱱᱩᱢ ᱚᱡᱚᱜᱚᱜ ᱠᱟᱱᱟᱞᱮ ᱛᱟᱦᱮᱸᱫ ᱟᱨ ᱫᱟᱜ ᱮ ᱧᱩᱨ ᱠᱮᱜᱼᱟ᱾ ᱛᱚᱵᱮ ᱪᱚᱞᱚ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱤᱧ᱾ ᱟᱥᱟᱧ ᱟᱯᱮ ᱱᱚᱣᱟ ᱵᱞᱚᱜ ᱠᱩᱥᱤᱭᱟᱫᱟ ᱯᱮ᱾ ᱛᱚᱵᱮ ᱪᱚᱞᱚ ᱧᱟᱯᱟᱢ ᱟᱵᱚᱱ ᱱᱮᱠᱥᱴ ᱵᱞᱚᱜ ᱨᱮ᱾